ᱢᱟᱹᱡᱷᱤ, ᱯᱟᱨᱟᱱᱤᱠ, ᱡᱚᱜᱚ, ᱜᱚᱰᱮᱛ, ᱱᱩᱠᱩ ᱫᱚ ᱥᱟᱵ ᱛᱟᱞᱟ ᱦᱚᱲ ᱛᱟᱦᱮᱱ ᱫᱚᱨᱠᱟᱨ᱾ ᱟᱨ ᱡᱟᱦᱟᱸ ᱜᱮ ᱫᱩᱨᱤ ᱫᱚᱨᱵᱟᱨ ᱦᱩᱭᱮᱱᱟ, ᱠᱟᱡᱮ ᱵᱷᱟᱡᱮ ᱦᱩᱭᱮᱱᱟ, ᱟᱠᱷᱲᱟ ᱛᱟᱞᱟᱨᱮ ᱫᱩᱲᱩᱵ ᱦᱩᱭᱮᱱᱟ, ᱱᱩᱠᱩ ᱯᱩᱱ ᱦᱚᱲ ᱫᱚ ᱛᱟᱦᱮᱱ ᱞᱮᱠ ᱠᱟᱱᱟ᱾ ᱡᱚᱜᱚᱣᱟᱜ ᱠᱟᱹᱢᱤ ᱦᱚᱸ ᱵᱟᱝ ᱠᱟᱱᱟ, ᱵᱟᱝ ᱟᱵᱚ ᱫᱚ ᱡᱚᱜᱚ ᱫᱟᱨᱟᱭ ᱛᱮᱵᱚ ᱦᱚᱦᱚ ᱦᱚᱪᱚᱭᱮᱫ ᱠᱚᱣᱟ, ᱱᱚᱣᱟ ᱜᱚᱰᱮᱛᱟᱜ ᱠᱟᱹᱢᱤ ᱠᱟᱱᱟ᱾ ᱜᱚᱰᱮᱛ ᱫᱟᱨᱟᱭ ᱛᱮᱦᱚᱸ ᱵᱟᱝ ᱦᱩᱭᱩᱜᱼᱟ, ᱦᱚᱦᱚ ᱥᱟᱢᱴᱟᱣᱟᱫ ᱢᱤᱭᱟᱹᱧ ᱢᱟᱹᱡᱷᱤ, ᱢᱟ ᱤᱧ ᱫᱚ ᱠᱟᱹᱴᱤᱡ ᱦᱟᱱᱛᱮ ᱨᱤᱧ ᱪᱟᱞᱟᱜ ᱠᱟᱱᱟ, ᱱᱚᱣᱟ ᱞᱮᱠᱟᱱᱟᱜ ᱠᱚᱫᱚ ᱠᱟᱛᱷᱟ ᱫᱚ ᱵᱟᱝ ᱠᱟᱱᱟ᱾ ᱮᱦᱚᱵ ᱠᱷᱚᱱ ᱢᱩᱪᱟᱹᱫ ᱫᱷᱟᱹᱨᱤᱡ ᱱᱩᱠᱩ ᱯᱩᱱ ᱦᱚᱲ ᱟᱨ ᱥᱟᱶᱛᱮ ᱟᱹᱛᱩ ᱨᱤᱱ ᱯᱚᱨᱡᱟ ᱦᱚᱯᱚᱱ ᱠᱚᱫᱚ, ᱟᱵᱚ ᱟᱹᱛᱩ ᱨᱤᱱ ᱯᱚᱨᱡᱟ ᱦᱚᱯᱚᱱ ᱠᱚᱫᱚ ᱚᱱᱟ ᱵᱚ ᱟᱸᱡᱚᱢ ᱥᱟᱜᱮᱭᱟ᱾ ᱱᱚᱣᱟ ᱞᱮᱠᱟᱱᱟᱜ ᱠᱟᱛᱷᱟ ᱠᱟᱱᱟ, ᱱᱚᱣᱟ ᱞᱮᱠᱟᱱᱟᱜ ᱠᱟᱱᱟ᱾ ᱟᱨ ᱢᱤᱫ ᱠᱟᱛᱷᱟᱧ ᱞᱟᱹᱭ ᱟᱵᱚᱱᱟ, ᱡᱚᱠᱷᱚᱱ ᱱᱩᱜᱼᱩ ᱱᱩᱠᱩ ᱯᱩᱱ ᱦᱚᱲ ᱠᱚ ᱫᱩᱲᱩᱵ ᱮᱱᱟ, ᱢᱟᱹᱡᱷᱤ, ᱯᱟᱨᱟᱱᱤᱠ, ᱡᱚᱜᱚ, ᱜᱚᱰᱮᱛ, ᱚᱱᱟ ᱥᱟᱶᱛᱮ ᱟᱵᱚ ᱦᱚᱯᱚᱱ ᱠᱚ ᱡᱟᱦᱟᱸ ᱠᱚ ᱛᱟᱦᱮᱱ ᱠᱟᱱᱟ, ᱢᱚᱬᱮ ᱦᱚᱲ ᱠᱚ ᱡᱟᱦᱟᱸ ᱠᱚ ᱛᱟᱦᱮᱱ ᱠᱟᱱᱟ, ᱢᱟᱹᱡᱷᱤ ᱡᱟᱦᱟᱸ ᱛᱤᱱ ᱵᱷᱳᱨᱮ ᱫᱩᱲᱩᱵ ᱟᱠᱟᱱᱟ, ᱠᱟᱛᱷᱟᱭ ᱞᱟᱲᱟᱣᱮᱜᱼᱟ, ᱚᱱᱟ ᱛᱟᱞᱟᱨᱮ ᱟᱵᱚᱣᱟᱜ ᱥᱚ ᱥᱤᱬᱤᱡ, ᱵᱟᱛᱚᱲ, ᱱᱚᱣᱟ ᱞᱮᱠᱟᱱᱟᱜ ᱟᱲᱟᱝ ᱫᱚ ᱫᱷᱚᱨᱚᱢ ᱜᱟᱲ ᱛᱟᱞᱟᱨᱮ, ᱫᱷᱚᱨᱚᱢ ᱟᱠᱷᱲᱟ ᱛᱟᱞᱟᱨᱮ ᱮᱠᱟᱞ ᱢᱟᱱᱟ ᱜᱮᱭᱟ᱾ ᱡᱮ ᱱᱚᱣᱟ ᱫᱚ ᱫᱷᱚᱨᱚᱢ ᱜᱟᱲ ᱠᱟᱱᱟ, ᱡᱟᱦᱟᱸ ᱫᱷᱚᱨᱚᱢ ᱜᱟᱲ ᱨᱮ ᱟᱵᱚᱨᱤᱱ ᱦᱟᱸᱥ ᱫᱷᱩᱲᱤ ᱵᱟᱝ ᱠᱚᱴᱟ ᱠᱩᱲᱤ ᱜᱮᱡ ᱜᱩᱨᱤᱡ ᱠᱟᱛᱮ, ᱱᱤᱨᱚᱲ ᱛᱮ ᱜᱮᱡ ᱜᱩᱨᱤᱡ ᱠᱟᱛᱮ, ᱥᱟᱱᱛᱟᱲ ᱦᱚᱯᱚᱱ ᱠᱚ ᱯᱮ ᱥᱤᱧ ᱯᱮ ᱧᱤᱫᱟᱹ ᱞᱟᱜᱽᱬᱮ ᱮᱱᱮᱡ ᱞᱮᱠᱷᱟᱱ ᱥᱮᱨᱢᱟ ᱠᱷᱚᱱ ᱫᱟᱜ ᱮ ᱡᱟᱹᱲᱤ ᱛᱟᱦᱮᱸᱫ, ᱚᱱᱟ ᱞᱮᱠᱟᱱᱟᱜ ᱵᱩᱱᱤᱭᱟᱹᱫᱤ ᱱᱚᱰᱮ ᱛᱚᱯᱟ ᱫᱚᱦᱚ ᱟᱠᱟᱱᱟ, ᱥᱮᱨᱢᱟ ᱥᱚᱨᱚᱜ ᱥᱟᱞᱟᱜ ᱡᱚᱲᱟᱣ ᱫᱚᱦᱚ ᱟᱠᱟᱱᱟ᱾ ᱚᱱᱟ ᱜᱮ ᱦᱩᱭᱩᱜ ᱠᱟᱱᱟ ᱫᱷᱚᱨᱚᱢ ᱟᱠᱷᱲᱟ᱾ ᱟᱨ ᱚᱱᱟ ᱫᱷᱚᱨᱚᱢ ᱟᱠᱷᱲᱟ ᱨᱮᱭᱟᱜ ᱱᱮᱭᱟᱢ ᱱᱤᱭᱚᱛᱤ ᱵᱚ ᱢᱟᱱᱟᱣ ᱵᱟᱛᱟᱣᱟ᱾ ᱱᱚᱣᱟ ᱞᱮᱠᱟᱱᱟᱜ ᱱᱤᱨᱚᱲ ᱥᱟᱶᱛᱟ ᱠᱟᱱᱟ ᱛᱟᱵᱚ ᱥᱟᱱᱛᱟᱲ ᱥᱟᱶᱛᱟ ᱫᱚ᱾ ᱟᱨ ᱱᱚᱣᱟ ᱱᱤᱨᱚᱲ ᱥᱟᱶᱛᱟ ᱞᱟᱲᱟᱣ ᱞᱟᱹᱜᱤᱫ ᱛᱮᱜᱮ ᱢᱟᱹᱡᱷᱤ, ᱯᱟᱨᱟᱱᱤᱠ, ᱡᱚᱜᱚ, ᱜᱚᱰᱮᱛ ᱥᱟᱶᱛᱮ ᱟᱹᱛᱩ ᱢᱚᱬᱮ ᱦᱚᱲ ᱠᱚᱣᱟᱜ ᱞᱟᱹᱠᱛᱤ ᱢᱮᱱᱟᱜᱼᱟ᱾ ᱟᱹᱛᱩ ᱢᱚᱬᱮ ᱦᱚᱲ ᱵᱮᱜᱚᱨ ᱢᱟᱹᱡᱷᱤ, ᱯᱟᱨᱟᱱᱤᱠ, ᱡᱚᱜᱚ, ᱜᱚᱰᱮᱛ ᱵᱟᱠᱚ ᱞᱟᱲᱟᱣ ᱫᱟᱲᱮᱭᱟᱜᱼᱟ᱾ ᱢᱟᱹᱡᱷᱤ, ᱯᱟᱨᱟᱱᱤᱠ, ᱡᱚᱜᱚ, ᱜᱚᱰᱮᱛ ᱵᱮᱜᱚᱨ ᱟᱹᱛᱩ ᱦᱚᱲ ᱵᱟᱠᱚ ᱞᱟᱲᱟᱣ ᱫᱟᱲᱮᱭᱟᱜᱼᱟ᱾ ᱱᱚᱣᱟ ᱛᱚᱯᱚᱞ ᱡᱟᱦᱟᱸ ᱛᱟᱦᱮᱱ ᱠᱟᱱᱟ, ᱚᱱᱟ ᱛᱚᱯᱚᱞ ᱨᱮᱭᱟᱜ ᱥᱟᱹᱜᱟᱹᱭ ᱜᱮᱵᱚ ᱢᱮᱛᱟᱜ ᱠᱟᱱᱟ ᱥᱟᱶᱛᱟ ᱨᱟᱭᱨᱤᱛ᱾ ᱟᱨ ᱥᱟᱶᱛᱟ ᱨᱟᱭᱨᱤᱛ ᱵᱟᱧᱪᱟᱣ ᱞᱟᱹᱜᱤᱫ ᱛᱮᱜᱮ ᱡᱟᱦᱟᱸ ᱛᱤᱱ ᱵᱷᱳᱨ ᱠᱷᱮᱨᱣᱟᱲ ᱥᱟᱶᱛᱟ ᱨᱟᱭᱨᱤᱛ ᱵᱚ ᱵᱟᱧᱪᱟᱣ ᱫᱚᱦᱚ ᱠᱟᱜᱼᱟ, ᱩᱱ ᱫᱷᱟᱹᱨᱤᱡ ᱫᱚ ᱥᱚᱱᱮ ᱥᱤᱫᱷᱚᱨ ᱨᱤᱞᱟᱹᱢᱟᱞᱟ ᱜᱮᱵᱚ ᱛᱟᱦᱮᱱᱟ᱾ ᱟᱨ ᱥᱟᱶᱛᱟ ᱨᱟᱭᱨᱤᱛ ᱡᱟᱦᱟᱸ ᱛᱤᱱ ᱡᱚᱦᱚᱜ ᱵᱚ ᱞᱮᱵᱮᱫ ᱞᱟᱰᱦᱚᱭᱟ, ᱩᱱ ᱡᱚᱦᱚᱜ ᱵᱟᱹᱭ ᱵᱟᱹᱭ ᱛᱮ, ᱵᱟᱹᱭ ᱵᱟᱹᱭ ᱛᱮ ᱟᱹᱛᱩ ᱨᱮᱭᱟᱜ ᱫᱷᱚᱨᱚᱢ ᱫᱟᱲᱮ ᱨᱟᱹᱯᱩᱫᱚᱜᱼᱟ, ᱢᱚᱥᱨᱟᱜ ᱛᱮ ᱟᱹᱛᱩ ᱨᱮ ᱱᱟᱱᱟ ᱞᱮᱠᱟᱱᱟᱜ ᱮᱴᱠᱮᱴᱚᱬᱮ ᱥᱤᱨᱡᱟᱹᱜᱼᱟ, ᱠᱟᱛᱷᱟ ᱵᱟᱭ ᱜᱟᱯᱟᱱᱟ, ᱞᱮᱠᱟᱱ ᱞᱮᱠᱟᱱᱟᱜ ᱪᱮᱫ ᱠᱚᱪᱚᱝ ᱱᱟᱜ ᱫᱷᱚᱨᱢᱚᱣᱟᱜ ᱫᱟᱨᱟᱭ ᱛᱮ ᱦᱮᱡ ᱟᱵᱚᱱᱟ᱾ ᱡᱟᱦᱟᱸ ᱞᱮᱠᱟ ᱦᱩᱲᱩ ᱨᱮ ᱯᱮᱴᱮᱡ ᱦᱚᱸ ᱢᱮᱱᱟᱜᱼᱟ, ᱟᱹᱰᱤ ᱞᱮᱠᱟᱱᱟᱜ ᱢᱮᱱᱟᱜᱼᱟ, ᱱᱚᱣᱟ ᱞᱮᱠᱟᱱᱟᱜ ᱦᱩᱭ ᱫᱟᱲᱮᱭᱟᱜ ᱠᱟᱱᱟ᱾ ᱡᱮᱛᱮ ᱵᱮᱲᱮ ᱟᱡ ᱮᱢ ᱠᱩᱥᱤᱭᱟᱜ ᱢᱚᱬᱮ ᱜᱚᱴᱟᱝ ᱡᱤᱱᱤᱥ ᱛᱮᱜᱮᱢ ᱛᱚᱞᱚᱜᱼᱟ᱾ ᱢᱟᱱᱟ ᱚᱱᱟ ᱫᱚ ᱩᱭᱦᱟᱹᱨ ᱢᱟ ᱵᱷᱟᱹᱜᱤ ᱥᱟᱺᱦᱤᱡ, ᱪᱮᱫ ᱡᱮ ᱵᱟᱝᱟ ᱢᱮᱫ ᱛᱮᱢ ᱧᱮᱞ ᱠᱮᱫᱮᱭᱟ ᱟᱹᱰᱤ ᱪᱚᱨᱚᱠ, ᱠᱩᱥᱤᱭᱟᱫᱮᱭᱟᱢ, ᱢᱮᱫ ᱛᱮᱢ ᱠᱩᱥᱤᱭᱟᱫᱮᱭᱟ, ᱞᱩᱛᱩᱨ ᱛᱮ ᱟᱲᱟᱝ ᱮᱢ ᱠᱩᱥᱤᱭᱟᱫᱟ, ᱛᱚᱵᱮ ᱠᱷᱟᱱ ᱫᱚ ᱟᱨ ᱵᱟᱫ ᱵᱟᱹᱠᱤ ᱡᱤᱱᱤᱥ ᱦᱚᱸ ᱚᱱᱛᱮ ᱞᱟᱦᱟᱜᱼᱟ᱾ ᱚᱠᱟ ᱞᱮᱠᱟ ᱞᱟᱦᱟᱜᱼᱟ? ᱛᱟᱭᱚᱢ ᱫᱚ ᱥᱟᱰᱮ ᱡᱚᱴᱮᱫ ᱛᱮᱢ ᱠᱩᱥᱤᱭᱟᱫᱮ ᱠᱷᱟᱱ ᱩᱱᱤ ᱥᱟᱞᱟᱜ ᱡᱟᱦᱟᱸ ᱨᱮ ᱵᱟᱭ ᱛᱟᱦᱮᱱᱟ ᱥᱟᱹᱜᱟᱹᱭ, ᱚᱸᱰᱮ ᱥᱟᱹᱜᱟᱹᱭ ᱵᱚᱱ ᱛᱚᱞᱟ᱾ ᱚᱠᱚᱭᱟᱜ ᱛᱷᱩᱢ ᱛᱮ? ᱡᱟᱦᱟᱸ ᱨᱮ ᱥᱟᱹᱜᱟᱹᱭ ᱵᱟᱭ ᱟᱹᱲᱡᱷᱟᱹᱣᱟ, ᱚᱱᱠᱟᱱᱟᱜ ᱥᱟᱹᱜᱟᱹᱭ ᱛᱚᱞ ᱠᱟᱛᱮ ᱚᱸᱰᱮ ᱥᱟᱹᱜᱟᱹᱭ ᱡᱚᱲᱟᱣᱟ᱾ ᱚᱠᱚᱭᱟᱜ ᱛᱷᱩᱢ ᱛᱮ? ᱫᱷᱚᱨᱚᱢᱟᱜ ᱛᱷᱩᱢ᱾ ᱡᱟᱦᱟᱸᱭ ᱫᱷᱚᱨᱚᱢ, ᱩᱱᱤᱜᱮ ᱯᱤᱞᱪᱩ᱾ ᱯᱤᱞᱪᱩᱣᱟᱜ ᱛᱷᱩᱢ ᱛᱮ ᱥᱟᱹᱜᱟᱹᱭ ᱡᱚᱲᱟᱣᱟ᱾ ᱚᱠᱟᱨᱮ? ᱡᱟᱦᱟᱸ ᱨᱮ ᱥᱟᱹᱜᱟᱹᱭ ᱵᱟᱭ ᱛᱟᱦᱮᱸ ᱠᱚᱜᱼᱟ ᱢᱟᱲᱟᱝ, ᱚᱸᱰᱮ ᱜᱮ ᱥᱟᱹᱜᱟᱹᱭ ᱫᱚ ᱡᱚᱲᱟᱣᱟ᱾ ᱚᱸᱰᱮ ᱡᱮᱛᱮ ᱥᱟᱹᱜᱟᱹᱭ ᱡᱚᱲᱟᱣ ᱮᱱᱟ, ᱵᱟᱨ ᱦᱚᱲ ᱮᱱᱟ ᱵᱚᱱ, ᱚᱸᱰᱮ ᱵᱟᱨ ᱦᱚᱲ ᱠᱷᱚᱱ ᱡᱮᱛᱮ ᱟᱨᱦᱚᱸ ᱢᱤᱫ ᱦᱚᱲᱮ ᱤᱭᱟᱹᱜ ᱠᱟᱱᱟ, ᱚᱸᱰᱮ ᱠᱷᱚᱱ ᱜᱮ ᱥᱨᱤᱥᱴᱤ ᱮᱦᱚᱵᱚᱜ ᱠᱟᱱᱟ᱾ ᱟᱭᱳ ᱜᱚᱨᱵᱷᱚ ᱨᱮ ᱡᱮᱛᱮ ᱵᱮᱲᱮ ᱟᱵᱚ ᱡᱮᱛᱮ ᱵᱚ ᱡᱟᱱᱟᱢᱚᱜ ᱠᱟᱱᱟ, ᱚᱸᱰᱮ ᱫᱚ ᱟᱵᱚ ᱫᱚ 12 ᱜᱚᱴᱟᱝ ᱰᱟᱦᱟᱨ ᱵᱚᱱ ᱯᱟᱨᱚᱢ ᱠᱟᱜᱼᱟ᱾ ᱚᱸᱰᱮ ᱜᱮ ᱟᱵᱚ 12 ᱜᱟᱲ ᱠᱟᱛᱷᱟ, 12 ᱯᱟᱹᱨᱤᱥ ᱠᱟᱛᱷᱟ, 12 ᱚᱸᱰᱮ ᱠᱷᱚᱱ ᱱᱚᱴᱤ ᱯᱟᱹᱨᱤᱥ ᱠᱷᱚᱱ 12 ᱠᱷᱤᱞᱤ ᱠᱟᱛᱷᱟ, ᱡᱚᱛᱚ ᱡᱤᱱᱤᱥ ᱜᱮ ᱡᱚᱲᱦᱟᱛ ᱠᱟᱛᱮ ᱜᱚᱸᱥᱟᱭ ᱥᱟᱞᱟᱜ ᱨᱚᱯᱚᱲ ᱠᱟᱛᱮᱢ ᱛᱟᱦᱮᱸ ᱠᱟᱱᱟ᱾ ᱚᱠᱟᱨᱮ? ᱟᱭᱳ ᱜᱚᱨᱵᱷᱚ ᱨᱮᱵᱚ ᱛᱟᱦᱮᱸ ᱠᱟᱱᱟ᱾ ᱡᱮᱛᱮ ᱵᱮᱲᱮ ᱟᱭᱳ ᱜᱚᱨᱵᱷᱚ ᱨᱮ ᱱᱚᱣᱟ ᱜᱮᱭᱟᱱ ᱡᱤᱱᱤᱥ ᱵᱤᱱ ᱪᱚᱨᱪᱟ ᱠᱮᱫ, ᱚᱠᱚᱭ ᱥᱟᱞᱟᱜ ᱵᱤᱱ ᱪᱚᱨᱪᱟ ᱞᱟᱜᱼᱟ? ᱡᱮ ᱜᱚᱸᱥᱟᱭ ᱥᱟᱞᱟᱜ᱾ ᱚᱠᱚᱭ ᱞᱟᱹᱭᱮᱫ ᱛᱟᱦᱮᱸᱫ? ᱜᱚᱸᱥᱟᱭᱮ ᱞᱟᱹᱭᱟᱢ ᱠᱟᱱᱟ, ᱟᱢᱮᱢ ᱟᱛᱮᱱ ᱞᱟᱜᱼᱟ᱾ ᱚᱠᱟ ᱦᱤᱞᱳᱜ ᱵᱚᱱ ᱮᱱᱟ? ᱡᱮᱛᱮ ᱵᱮᱲᱮ ᱟᱛᱱᱟᱜ ᱥᱟᱠᱟᱢ ᱨᱮᱠᱚ ᱪᱤᱠᱟ ᱠᱮᱫ ᱢᱮᱭᱟ, ᱥᱮᱯᱮᱧ ᱠᱮᱫ ᱢᱮᱭᱟ, ᱟᱫᱚ ᱚᱱᱟ ᱟᱛᱮᱱᱟᱜ ᱫᱚ ᱵᱚᱱᱫ ᱮᱱᱟ᱾ ᱟᱛᱱᱟᱜ ᱥᱟᱠᱟᱢ ᱟᱫᱚ ᱵᱚᱱ ᱢᱮᱱᱟ, ᱵᱟᱝᱟ, ᱟᱛᱱᱟᱜ ᱥᱟᱠᱟᱢ ᱨᱮᱵᱚ ᱟᱛᱟᱝ ᱜᱮᱭᱟ᱾ ᱪᱮᱫᱟᱜ ᱵᱚ ᱟᱛᱟᱝ ᱜᱮᱭᱟ? ᱟᱵᱚ ᱠᱩᱞᱤᱭᱮᱢ, ᱵᱟᱝᱟ, ᱢᱟ ᱥᱮᱫᱟᱭ ᱠᱷᱚᱱ ᱢᱮᱱᱟᱜᱼᱟ᱾ ᱵᱚᱭᱦᱟ, ᱥᱮᱫᱟᱭ ᱫᱚ ᱛᱤᱱᱟᱹᱜ ᱠᱷᱨᱤᱥᱴᱟᱵᱫᱚ? ᱵᱟᱝᱟ, ᱟᱹᱜᱤᱞ ᱦᱟᱯᱲᱟᱢ ᱠᱷᱚᱱ᱾ ᱵᱟᱝᱟ, 1000 ᱠᱷᱨᱤᱥᱴᱟᱵᱫᱚ ᱪᱮ 5000 ᱪᱮ 6000 ᱦᱤᱥᱟᱹᱵ ᱠᱤᱛᱟᱹᱵ ᱯᱟᱪᱷᱮ ᱢᱮᱱᱟᱜ? ᱵᱟᱝᱟ, ᱯᱤᱞᱪᱩ ᱵᱟᱭ ᱛᱟᱦᱮᱸ ᱠᱟᱱᱟ ᱛᱤᱥᱚᱜ, ᱚᱱᱟ ᱫᱚ ᱥᱮᱫᱟᱭ᱾ ᱯᱤᱞᱪᱩ ᱢᱟ ᱢᱮᱱᱟᱭ ᱜᱮᱭᱟ, ᱛᱟᱦᱞᱮ ᱥᱮᱫᱟᱭ ᱫᱚ ᱵᱟᱹᱱᱩᱜᱼᱟ᱾ ᱚᱱᱟ ᱫᱚ ᱱᱤᱛᱚᱜ ᱫᱚ, ᱚᱱᱟ ᱢᱟᱲᱟᱝ ᱫᱚ ᱛᱟᱦᱮᱸ ᱠᱟᱱᱟ ᱥᱮᱫᱟᱭ, ᱱᱚᱣᱟ ᱯᱟᱥᱴᱟ ᱫᱚ ᱵᱟᱹᱪᱩᱜᱼᱟ ᱥᱮᱫᱟᱭ ᱫᱚ᱾ ᱵᱟᱵᱚᱱ ᱢᱩᱪᱟᱹᱫ ᱟᱠᱟᱱᱟ, ᱢᱟᱹᱱᱢᱤ ᱵᱟᱵᱚᱱ ᱢᱩᱪᱟᱹᱫ ᱟᱠᱟᱱᱟ ᱪᱮ? ᱢᱩᱪᱟᱹᱫ ᱮᱱ ᱛᱟᱵᱚᱱ, ᱵᱟᱵᱚᱱ ᱢᱩᱪᱟᱹᱫ ᱟᱠᱟᱱᱟ᱾ ᱮᱱᱠᱷᱟᱱ ᱡᱚᱲᱦᱟᱛ ᱠᱟᱛᱮ ᱡᱟᱦᱟᱸᱭ ᱟᱭᱳ ᱜᱚᱨᱵᱷᱚ ᱨᱮ ᱟᱵᱚᱭ ᱥᱤᱨᱡᱚᱱ ᱠᱮᱫ ᱵᱚᱱᱟ, ᱪᱮᱫ ᱞᱮᱠᱟ? ᱯᱩᱭᱞᱩ ᱫᱚ ᱦᱟᱹᱠᱩ ᱞᱮᱠᱟ, ᱠᱟᱴᱠᱚᱢ ᱞᱮᱠᱟ, ᱮᱢᱟᱱ ᱞᱮᱠᱟ ᱢᱮᱱᱟᱜ᱾ ᱢᱩᱪᱟᱹᱫ ᱨᱮ ᱡᱮᱛᱮ ᱵᱮᱲᱮ ᱛᱤ ᱡᱟᱸᱜᱟ ᱯᱩᱨᱟᱹᱣ ᱮᱱᱟ, ᱟᱫᱚ ᱵᱤᱱᱛᱤ ᱠᱷᱚᱱ ᱡᱮᱛᱮ ᱵᱮᱲᱮᱢ ᱛᱤ ᱡᱟᱸᱜᱟᱭᱮᱱᱟ, ᱛᱟᱵ ᱟᱢᱜᱮ ᱩᱱᱤ ᱜᱮ ᱡᱚᱲᱦᱟᱛ ᱠᱟᱛᱮ ᱜᱚᱸᱥᱟᱭ ᱜᱮᱢ ᱡᱚᱦᱟᱨ ᱟᱫᱮᱭᱟ᱾ ᱚᱱᱟ ᱪᱤᱠᱟ ᱟᱵᱚᱣᱟᱜ ᱥᱟᱨᱱᱟ ᱫᱷᱚᱨᱚᱢ ᱨᱮᱫᱚ ᱯᱩᱭᱞᱩ ᱵᱟᱠᱷᱮᱬ ᱫᱚ ᱡᱚᱦᱟᱨ ᱜᱚᱸᱥᱟᱭ ᱠᱚ ᱢᱮᱛᱟᱜᱼᱟ᱾ ᱟᱭᱳ ᱵᱟᱵᱟ ᱴᱷᱮᱱ ᱜᱤᱧ ᱱᱮᱦᱚᱨᱚᱜᱼᱟ, ᱪᱮᱫᱟᱜ ᱥᱮ ᱩᱱᱠᱩ ᱪᱮᱛᱟᱱ ᱨᱮᱜᱮ ᱡᱚᱛᱚᱣᱟᱜ ᱮ ᱰᱤᱯᱮᱱᱰᱟ᱾ ᱟᱵᱚ ᱡᱩᱫᱤ ᱟᱭᱳ ᱵᱟᱵᱟ ᱵᱚᱱ ᱵᱷᱮᱡᱟ ᱠᱚᱣᱟ ᱜᱤᱫᱽᱨᱟᱹ, ᱡᱟᱦᱟᱸ ᱞᱮᱠᱟ ᱡᱮᱱᱟᱨᱮᱞ ᱥᱠᱩᱞ ᱵᱚᱱ ᱵᱷᱮᱡᱟᱭᱮᱫ ᱠᱚᱣᱟ, ᱡᱮ ᱟᱯᱮ ᱱᱤᱱᱟᱹᱜ ᱴᱟᱭᱤᱢ ᱛᱮᱯᱮ ᱥᱮᱱᱚᱜ ᱜᱮᱭᱟ ᱯᱮ, ᱢᱟᱱᱮ ᱯᱮ ᱥᱮᱱᱚᱜ ᱜᱮᱭᱟ ᱯᱮ, ᱫᱟᱞ ᱛᱚᱞ ᱠᱟᱛᱮ ᱦᱚᱸᱵᱚᱱ ᱵᱷᱮᱡᱟᱭᱮᱫ ᱠᱚᱜᱮᱭᱟ ᱜᱤᱫᱽᱨᱟᱹ᱾ ᱛᱚ ᱚᱱᱠᱟ ᱜᱮ ᱟᱵᱚᱣᱟᱜ ᱞᱟᱹᱜᱤᱫ, ᱟᱵᱚᱣᱟᱜ ᱚᱞ ᱪᱤᱠᱤ ᱞᱟᱹᱜᱤᱫ ᱟᱵᱚ ᱦᱚᱸ ᱱᱤᱦᱟᱹᱛᱤ ᱵᱚᱱ ᱵᱷᱮᱡᱟ ᱠᱚᱜᱮᱭᱟ, ᱵᱷᱮᱡᱟ ᱠᱚᱜᱮᱭᱟ ᱵᱚᱱ᱾ ᱠᱞᱟᱥ ᱢᱟ ᱱᱚᱰᱮ ᱜᱮ ᱦᱩᱭᱩᱜ ᱠᱟᱱᱟ ᱰᱮᱞᱤ, ᱟᱨ ᱟᱨ ᱱᱚᱣᱟ ᱛᱮᱦᱚᱸ ᱛᱟᱦᱮᱸᱫ ᱱᱚᱰᱮ ᱠᱞᱟᱥ ᱞᱮ ᱤᱫᱤᱭᱮᱫ ᱜᱮᱭᱟ ᱛᱟᱦᱮᱸᱫ, ᱦᱤᱡᱩᱜ ᱠᱟᱱ ᱜᱮᱭᱟᱞᱮ᱾ ᱛᱚ ᱱᱚᱰᱮ ᱠᱷᱚᱱᱟᱜ ᱱᱚᱣᱟ ᱴᱚᱞᱟ ᱨᱮᱱ ᱵᱟᱠᱚ ᱩᱰᱩᱠᱚᱜ ᱠᱟᱱ ᱠᱷᱟᱹᱛᱤᱨ ᱟᱞᱮ ᱦᱟᱱᱟ ᱴᱚᱞᱟ ᱨᱮᱜᱮ ᱞᱮ ᱠᱚᱨᱟᱣᱮᱫᱼᱟ᱾ ᱪᱮᱫᱟᱜ ᱥᱮ ᱩᱱᱟᱹᱜ ᱥᱟᱺᱜᱤᱧ ᱞᱮ ᱦᱤᱡᱩᱜ ᱠᱟᱱᱟ ᱠᱷᱟᱹᱞᱤ ᱜᱮ, ᱟᱨ ᱱᱚᱣᱟ ᱴᱚᱞᱟ ᱨᱮ ᱢᱤᱫᱴᱮᱱ ᱦᱚᱸ ᱜᱤᱫᱽᱨᱟᱹ ᱵᱟᱹᱱᱩᱜ ᱠᱚᱣᱟ᱾ ᱚᱱᱞᱤ ᱢᱤᱫᱴᱮᱱ ᱜᱤᱫᱽᱨᱟᱹ ᱪᱮᱛᱟᱱ ᱴᱚᱞᱟ ᱥᱮᱫ ᱩᱱᱤ ᱮᱢ ᱟᱠᱟᱫᱼᱟᱭ ᱟᱨ ᱵᱟᱵᱚ ᱵᱷᱮᱡᱟᱭᱮᱫ ᱠᱚᱣᱟ᱾ ᱛᱚ ᱤᱱᱟᱹᱜ ᱜᱤᱧ ᱢᱮᱱᱟ ᱡᱮ ᱡᱚᱛᱚ ᱚᱲᱟᱜ ᱠᱷᱚᱱᱟᱜ ᱵᱚᱱ ᱵᱷᱮᱡᱟ ᱠᱚᱢᱟ ᱟᱨ ᱵᱚᱱ ᱥᱮᱪᱮᱫᱚᱜ ᱢᱟ ᱟᱵᱚ ᱞᱟᱹᱜᱤᱫ᱾ ᱥᱮᱪᱮᱫ ᱚᱸᱰᱮ ᱟᱥᱲᱟ ᱥᱮᱱ ᱞᱮᱱᱠᱷᱟᱱ ᱡᱚᱛᱚᱣᱟᱜ ᱴᱷᱤᱠᱟᱹᱜᱼᱟ ᱡᱮ ᱟᱵᱚᱣᱟᱜ ᱚᱞ ᱠᱟᱛᱮ ᱪᱮᱫ ᱧᱟᱢᱚᱜ ᱠᱟᱱᱟ, ᱪᱮᱫ ᱵᱟᱭ ᱧᱟᱢᱚᱜ ᱠᱟᱱᱟ᱾ ᱟᱨ ᱱᱚᱝᱠᱟ ᱢᱮᱱ ᱥᱩᱢᱩᱝ ᱛᱮᱫᱚ ᱵᱟᱵᱚ ᱴᱷᱤᱠᱟᱹ ᱫᱟᱲᱮᱭᱟᱜᱼᱟ, ᱞᱟᱹᱭ ᱟᱵᱚ ᱨᱮᱦᱚᱸ ᱵᱚᱱ, ᱢᱟᱱᱮ ᱩᱱᱟᱹᱜ ᱫᱚ ᱵᱟᱵᱚ ᱴᱷᱤᱠᱟᱹᱭᱟ ᱡᱮ ᱳ ᱢᱮᱱᱮᱫᱼᱟᱭ ᱱᱚᱣᱟ ᱪᱮᱫ ᱠᱟᱱᱟ, ᱚᱱᱠᱟ ᱵᱚᱱ᱾ ᱠᱤᱱᱛᱩ ᱚᱸᱰᱮ ᱥᱮᱱ ᱞᱮᱱᱠᱷᱟᱱ, ᱚᱸᱰᱮ ᱟᱸᱡᱚᱢ ᱞᱮᱱᱠᱷᱟᱱ, ᱱᱤᱡᱮ ᱢᱮᱫ ᱛᱮ ᱧᱮᱞᱟᱭ, ᱟᱸᱡᱚᱢᱟᱭ, ᱛᱚᱵᱮ ᱮᱱᱟᱝ ᱜᱮ ᱩᱱᱤ ᱴᱷᱤᱠᱟᱹ ᱫᱟᱲᱮᱭᱟᱜᱼᱟᱭ᱾